ᱡᱤᱭᱚᱱ ᱟᱹᱨᱥᱤ ᱤᱭᱩᱴᱩᱵᱽ ᱪᱮᱱᱮᱞ ᱨᱮ ᱥᱟᱱᱟᱢ ᱠᱚ ᱢᱟᱱᱚᱛ ᱥᱟᱞᱟᱜ ᱤᱧ ᱟᱛᱟᱝ ᱫᱟᱨᱟᱢᱮᱫ ᱯᱮ ᱠᱟᱱᱟ᱾ ᱛᱮᱦᱮᱧ ᱱᱚᱣᱟ ᱵᱷᱤᱰᱤᱭᱳ ᱦᱚᱛᱮ ᱛᱮᱧ ᱞᱟᱹᱭ ᱟᱵᱚᱱᱟ ᱡᱮ 24 ᱡᱟᱱᱩᱣᱟᱨᱤ 2024 ᱦᱤᱞᱳᱜ ᱵᱷᱟᱨᱚᱛᱤᱭᱚ ᱡᱚᱱᱚᱛᱟ ᱯᱟᱨᱴᱤ ᱦᱚᱛᱮ ᱛᱮ ᱡᱷᱟᱲᱠᱷᱚᱸᱰ ᱯᱨᱚᱫᱮᱥ ᱨᱮᱱ ᱯᱨᱚᱫᱮᱥ ᱚᱫᱷᱭᱚᱠᱥ ᱵᱟᱵᱩᱞᱟᱞ ᱢᱟᱨᱟᱱᱰᱤ ᱱᱩᱭ ᱦᱚᱛᱮ ᱛᱮ ᱚᱠᱟ ᱱᱤᱛᱚᱜ ᱥᱮᱴᱮᱨᱚᱜ ᱠᱟᱱ ᱞᱳᱠᱥᱚᱵᱷᱟ ᱵᱟᱪᱷᱱᱟᱣ, ᱱᱚᱣᱟ ᱠᱚ ᱧᱮᱞ ᱠᱟᱛᱮ ᱵᱤᱡᱮᱯᱤ ᱯᱟᱨᱴᱤ ᱥᱮᱫ ᱠᱷᱚᱱ ᱯᱨᱚᱵᱷᱟᱨᱤ, ᱥᱚᱝᱭᱳᱡᱚᱠ, ᱥᱚᱦ ᱥᱚᱝᱭᱳᱡᱚᱠ ᱠᱚᱣᱟᱜ ᱧᱩᱛᱩᱢᱮ ᱞᱟᱹᱭ ᱡᱟᱹᱦᱤᱨ ᱠᱮᱫᱟ᱾ ᱱᱚᱣᱟ ᱨᱮ 14 ᱴᱤ ᱞᱳᱠᱥᱚᱵᱷᱟ ᱴᱚᱴᱷᱟ ᱠᱷᱚᱱ ᱮᱠᱮᱱ ᱵᱟᱨ ᱦᱚᱲᱟᱜ ᱜᱮ ᱥᱟᱱᱛᱟᱞ ᱡᱟᱹᱛᱟᱜ ᱧᱩᱛᱩᱢ ᱫᱚ ᱥᱮᱴᱮᱨ ᱠᱟᱱᱟ᱾ ᱟᱨ ᱚᱱᱟ ᱦᱚᱸ ᱚᱠᱟ ᱫᱚ ᱥᱚᱦ ᱥᱚᱝᱭᱳᱡᱚᱠ ᱯᱚᱫᱽ ᱨᱮ, ᱢᱮᱱᱠᱷᱟᱱ ᱯᱨᱚᱵᱷᱟᱨᱤ, ᱥᱚᱝᱭᱳᱡᱚᱠ ᱱᱚᱣᱟ ᱠᱚ ᱯᱚᱫᱽ ᱨᱮᱫᱚ ᱥᱟᱱᱛᱟᱞ ᱠᱚᱣᱟᱜ ᱧᱩᱛᱩᱢ ᱫᱚ ᱵᱟᱹᱱᱩᱜᱼᱟ᱾ ᱟᱨ ᱱᱩᱠᱤᱱᱟᱜ ᱧᱩᱛᱩᱢ ᱫᱚ ᱦᱩᱭᱩᱜ ᱠᱟᱱᱟ ᱡᱟᱢᱥᱮᱫᱽᱯᱩᱨ ᱞᱳᱠᱥᱚᱵᱷᱟ ᱴᱚᱴᱷᱟ ᱠᱷᱚᱱ ᱥᱨᱤ ᱞᱟᱪᱷᱢᱟᱱ ᱴᱩᱰᱩ ᱟᱨ ᱨᱟᱡᱽᱢᱟᱦᱟᱞ ᱞᱳᱠᱥᱚᱵᱷᱟ ᱴᱚᱴᱷᱟ ᱠᱷᱚᱱ ᱥᱨᱤ ᱫᱩᱨᱜᱟ ᱢᱟᱨᱟᱱᱰᱤ᱾ ᱱᱩᱠᱤᱱ ᱵᱟᱨ ᱦᱚᱲ ᱜᱮ ᱥᱟᱱᱛᱟᱞ ᱡᱟᱹᱛ ᱫᱚᱠᱤᱱ ᱧᱟᱢ ᱟᱠᱟᱫᱟ᱾ ᱢᱮᱱᱠᱷᱟᱱ ᱱᱚᱰᱮᱧ ᱞᱟᱹᱭ ᱛᱚᱨᱟ ᱠᱟᱜ ᱠᱟᱱᱟ ᱡᱮ ᱥᱟᱱᱛᱟᱞ ᱯᱟᱨᱜᱟᱱᱟ ᱫᱚ ᱥᱟᱱᱛᱟᱞ ᱠᱚ ᱧᱩᱛᱩᱢ ᱛᱮ ᱢᱤᱫᱴᱮᱱ ᱡᱮᱞᱟ ᱛᱟᱦᱮᱸ ᱠᱟᱱᱟ᱾ ᱟᱨ ᱱᱤᱛᱚᱜ ᱫᱚ ᱱᱚᱣᱟ ᱪᱷᱚᱴᱤ ᱡᱮᱞᱟ ᱦᱩᱭᱱᱟ ᱟᱨ ᱱᱚᱣᱟ ᱯᱨᱟᱢᱚᱱᱰᱚᱞ ᱛᱮ ᱵᱤᱥᱟᱹᱜ ᱠᱟᱱᱟ᱾ ᱱᱚᱣᱟ ᱥᱟᱱᱛᱟᱞ ᱯᱟᱨᱜᱟᱱᱟ ᱯᱨᱟᱢᱚᱱᱰᱚᱞ ᱨᱮ ᱜᱳᱰᱰᱟ ᱞᱳᱠᱥᱚᱵᱷᱟ, ᱨᱟᱡᱽᱢᱟᱦᱟᱞ ᱞᱳᱠᱥᱚᱵᱷᱟ ᱟᱨ ᱫᱩᱢᱠᱟ ᱞᱳᱠᱥᱚᱵᱷᱟ ᱯᱟᱲᱟᱜ ᱠᱟᱱᱟ᱾ ᱨᱟᱡᱽᱢᱟᱦᱟᱞ ᱞᱳᱠᱥᱚᱵᱷᱟ ᱫᱚ ᱮᱥᱴᱤ ᱥᱤᱴ ᱠᱟᱱᱟ, ᱫᱩᱢᱠᱟ ᱞᱳᱠᱥᱚᱵᱷᱟ ᱦᱚᱸ ᱮᱥᱴᱤ ᱥᱤᱴ ᱠᱟᱱᱟ᱾ ᱢᱮᱱᱠᱷᱟᱱ ᱚᱠᱟ ᱫᱩᱢᱠᱟ ᱥᱤᱴ ᱨᱮ ᱯᱨᱚᱵᱷᱟᱨᱤ ᱥᱮ ᱥᱚᱝᱭᱳᱡᱚᱠ ᱥᱮ ᱥᱚᱦ ᱥᱚᱝᱭᱳᱡᱚᱠ ᱟᱜ ᱧᱩᱛᱩᱢ ᱫᱚ ᱥᱟᱱᱛᱟᱞᱟᱜ ᱜᱮ ᱵᱟᱹᱱᱩᱜᱼᱟ᱾ ᱨᱟᱡᱽᱢᱟᱦᱟᱞ ᱞᱳᱠᱥᱚᱵᱷᱟ ᱨᱮᱫᱚ ᱱᱚᱜᱼᱚᱭ ᱤᱧ ᱞᱟᱹᱭ ᱠᱮᱫ ᱞᱟᱦᱟᱨᱮ, ᱥᱚᱦ ᱥᱚᱝᱭᱳᱡᱚᱠ ᱥᱨᱤ ᱫᱩᱨᱜᱟ ᱢᱟᱨᱟᱱᱰᱤ ᱱᱚᱣᱟ ᱯᱚᱫᱽ ᱨᱮᱭ ᱧᱟᱢ ᱟᱠᱟᱫᱟ᱾ ᱟᱨ 12 ᱜᱚᱴᱮᱡ ᱞᱳᱠᱥᱚᱵᱷᱟ ᱴᱚᱴᱷᱟ ᱨᱮ ᱚᱠᱟ ᱥᱟᱱᱛᱟᱞ ᱠᱚᱣᱟᱜ ᱧᱩᱛᱩᱢ ᱜᱮ ᱵᱟᱹᱱᱩᱜᱼᱟ, ᱮᱠᱮᱱ ᱫᱤᱠᱩ ᱟᱨ ᱫᱤᱠᱩᱣᱟᱜ ᱧᱩᱛᱩᱢ ᱜᱮ᱾ ᱱᱚᱣᱟ ᱦᱚᱛᱮᱛᱮ ᱵᱟᱰᱟᱭᱚᱜ ᱠᱟᱱᱟ ᱡᱮ ᱪᱮᱫ ᱵᱤᱡᱮᱯᱤ ᱯᱟᱨᱴᱤ ᱨᱮ ᱚᱠᱚᱭ ᱥᱟᱱᱛᱟᱞ ᱠᱚ ᱠᱟᱨᱭᱟᱠᱟᱨᱛᱟ ᱢᱮᱱᱟᱜ ᱠᱚ, ᱯᱨᱚᱵᱷᱟᱨᱤ, ᱥᱚᱝᱭᱳᱡᱚᱠ, ᱠᱟᱹᱢᱤ ᱨᱮᱱ ᱞᱮᱠ ᱦᱚᱲ ᱫᱚ ᱵᱟᱹᱱᱩᱜ ᱠᱚᱣᱟ? ᱪᱮᱫ ᱵᱤᱡᱮᱯᱤ ᱯᱟᱨᱴᱤ ᱨᱮᱫᱚ ᱚᱞᱚᱜ ᱯᱟᱲᱦᱟᱜ ᱦᱚᱲ ᱵᱟᱹᱱᱩᱜ ᱠᱚᱣᱟ ᱥᱟᱱᱛᱟᱞ ᱫᱚ? ᱡᱩᱫᱤ ᱚᱱᱠᱟᱱ ᱞᱮᱠ ᱢᱟᱞ ᱦᱚᱲ ᱠᱚ ᱛᱟᱦᱮᱱ ᱠᱷᱟᱱ, ᱥᱟᱱᱛᱟᱞ ᱦᱚᱸ ᱯᱨᱚᱵᱷᱟᱨᱤ ᱥᱮ ᱥᱚᱝᱭᱳᱡᱚᱠ ᱯᱚᱫᱽ ᱨᱮᱠᱚ ᱮᱢ ᱠᱮᱠᱚᱣᱟ᱾ ᱱᱚᱣᱟ ᱞᱮᱠᱟᱛᱮ ᱵᱟᱰᱟᱭᱚᱜ ᱠᱟᱱᱟ ᱡᱮ ᱵᱤᱡᱮᱯᱤ ᱯᱟᱨᱴᱤ ᱨᱮᱫᱚ ᱥᱟᱱᱛᱟᱞ ᱫᱚ ᱯᱨᱚᱵᱷᱟᱨᱤ ᱥᱮ ᱥᱚᱝᱭᱳᱡᱚᱠ ᱠᱟᱹᱢᱤ ᱫᱟᱲᱮᱭᱟᱜ ᱦᱚᱲ ᱥᱟᱱᱛᱟᱞ ᱦᱚᱲ ᱵᱟᱹᱱᱩᱜ ᱠᱚᱣᱟ᱾ ᱟᱨ ᱚᱱᱟ ᱞᱮᱠᱟᱛᱮ ᱥᱟᱱᱛᱟᱞ ᱦᱚᱲ ᱫᱚ ᱵᱟᱠᱚ ᱵᱮᱱᱟᱣ ᱞᱮᱫ ᱠᱚᱣᱟ ᱥᱮ ᱱᱚᱣᱟ ᱠᱚ ᱯᱚᱫᱽ ᱨᱮ ᱵᱟᱠᱚ ᱵᱟᱪᱷᱟᱣ ᱞᱮᱫ ᱠᱚᱣᱟ᱾ ᱪᱮᱫ ᱵᱟᱵᱩᱞᱟᱞ ᱢᱟᱨᱟᱱᱰᱤ ᱫᱚ ᱫᱤᱠᱩᱣᱟᱜ ᱤᱥᱟᱨᱟ ᱛᱮᱭ ᱪᱟᱞᱟᱜ ᱠᱟᱱᱟ ᱥᱮ ᱫᱤᱠᱩ ᱪᱮᱫ ᱠᱚ ᱢᱮᱛᱟᱭ ᱠᱟᱱᱟ ᱚᱱᱠᱟᱭ ᱠᱟᱹᱢᱤᱭᱮᱫᱟ? ᱱᱚᱣᱟ ᱦᱚᱸ ᱦᱩᱭ ᱫᱟᱲᱮᱭᱟᱜᱼᱟ᱾ ᱪᱮᱫ ᱥᱟᱱᱛᱟᱞ ᱠᱚᱫᱚ ᱮᱠᱮᱱ ᱵᱷᱳᱴ ᱮᱢᱚᱜ ᱞᱟᱹᱜᱤᱫ ᱜᱮᱠᱚ ᱡᱟᱱᱟᱢ ᱠᱟᱱᱟ? ᱡᱟᱦᱟᱱᱟᱜ ᱯᱚᱫᱽ ᱨᱮ ᱵᱟᱪᱷᱟᱣ ᱞᱟᱹᱜᱤᱫ ᱫᱚ ᱵᱟᱝ? ᱚᱠᱟ ᱟᱨᱟᱠᱥᱟᱱ ᱥᱤᱴ ᱢᱮᱱᱟᱜᱼᱟ, ᱚᱱᱟ ᱟᱨᱟᱠᱥᱟᱱ ᱥᱤᱴ ᱦᱚᱸ ᱡᱩᱫᱤ ᱵᱟᱝ ᱛᱟᱦᱮᱱ ᱠᱷᱟᱱ, ᱥᱟᱱᱛᱟᱞ ᱠᱚ ᱥᱮ ᱟᱨ ᱮᱴᱟᱜ ᱮᱴᱟᱜ ᱟᱹᱫᱤᱵᱟᱹᱥᱤ ᱠᱚᱦᱚᱸ ᱪᱮᱫ ᱜᱮ ᱵᱟᱠᱚ ᱯᱩᱪᱷᱟᱹᱣ ᱠᱮᱠᱚᱣᱟ᱾ ᱢᱮᱱᱠᱷᱟᱱ ᱚᱸᱰᱮ ᱟᱨᱟᱠᱥᱟᱱ ᱥᱤᱴ ᱢᱮᱱᱟᱜ ᱠᱷᱟᱹᱛᱤᱨ ᱛᱮ ᱪᱮᱫᱟᱜ ᱡᱮ ᱯᱚᱨᱡᱟᱹᱛ ᱵᱟᱠᱚ ᱛᱤᱸᱜᱩ ᱫᱟᱲᱮᱭᱟᱜᱼᱟ, ᱚᱱᱟ ᱤᱭᱟᱹᱛᱮ ᱥᱟᱱᱛᱟᱞ ᱠᱚ ᱚᱱᱟ ᱠᱮᱱᱰᱤᱰᱮᱴ ᱵᱮᱱᱟᱜ ᱞᱟᱹᱜᱤᱫ ᱛᱮᱠᱚ ᱠᱚᱱᱚ ᱱᱚᱱᱚ ᱵᱟᱲᱟᱭᱮᱫ ᱠᱚᱣᱟ᱾ ᱟᱫᱚ ᱱᱚᱣᱟ ᱵᱷᱤᱰᱤᱭᱳ ᱫᱚ ᱱᱮᱰᱮ ᱦᱟᱹᱵᱤᱡ ᱜᱮ᱾ ᱢᱟ ᱥᱟᱱᱟᱢ ᱠᱚ ᱡᱚᱦᱟᱨ᱾